ᱥᱚᱧᱡᱚᱭ ᱢᱩᱨᱢᱩ ᱛᱟᱹᱠᱤᱱ ᱱᱚᱣᱟ ᱢᱚᱧᱪᱚ ᱪᱟᱪᱞᱟᱣ ᱠᱤᱱ, ᱟᱨ ᱚᱱᱟ ᱥᱟᱶᱛᱮ ᱱᱚᱣᱟ ᱢᱚᱧᱪᱚ ᱨᱮ ᱢᱚᱧ ᱢᱟᱹᱪᱤ ᱨᱮ ᱫᱩᱲᱩᱵ ᱟᱠᱟᱱ ᱱᱚᱣᱟ ᱟᱛᱳ ᱨᱮᱱ ᱢᱟᱹᱡᱷᱤ ᱵᱟᱵᱟ ᱠᱚ, ᱯᱟᱨᱟᱱᱤᱠ, ᱜᱚᱰᱮᱛ ᱠᱚ, ᱟᱨ ᱚᱱᱟ ᱥᱟᱶᱛᱮ ᱱᱚᱣᱟ ᱢᱚᱧ ᱢᱟᱹᱪᱤ ᱨᱮ ᱫᱩᱲᱩᱵ ᱟᱠᱟᱱ ᱴᱟᱴᱟ ᱵᱟᱡᱟᱨ ᱠᱷᱚᱱ ᱠᱤᱱ ᱦᱮᱡ ᱟᱠᱟᱱᱟ ᱢᱟᱹᱱ ᱯᱚᱧᱪᱟᱱᱚᱱ ᱥᱚᱨᱮᱱ, ᱟᱨ ᱚᱱᱟ ᱥᱟᱶᱛᱮ ᱫᱩᱲᱩᱵ ᱟᱠᱟᱱᱟ ᱠᱤᱱ ᱵᱤᱡᱚᱭ ᱠᱩᱡᱩᱨ, ᱡᱟᱦᱟᱸᱭ ᱡᱮ ᱟᱹᱰᱤ ᱢᱟᱨᱟᱝ ᱚᱯᱷᱤᱥᱟᱨ ᱠᱟᱱᱟ ᱠᱤᱱ, ᱤᱱᱰᱤᱭᱟᱱ ᱥᱤᱯᱤᱝ ᱠᱚᱨᱯᱳᱨᱮᱥᱚᱱ ᱨᱤᱱᱤᱡ GM ᱦᱚᱸ GM ᱢᱮᱱᱟᱜ ᱠᱤᱱᱟ, ᱟᱨ ᱟᱹᱫᱤᱵᱟᱹᱥᱤ ᱠᱚ ᱠᱟᱹᱢᱤ ᱞᱟᱹᱜᱤᱫ ᱛᱮ ᱛᱮᱦᱮᱧ ᱯᱩᱨᱟᱹ ᱵᱷᱟᱨᱚᱛ ᱡᱟᱠᱟᱛ ᱠᱤᱱ ᱫᱟᱬᱟᱱ ᱠᱟᱱᱟ᱾ ᱟᱫᱚ ᱛᱮᱦᱮᱧ ᱚᱱᱠᱟᱱ ᱦᱚᱲ ᱠᱚ ᱱᱚᱰᱮ ᱦᱮᱡ ᱥᱮᱴᱮᱨ ᱟᱠᱟᱱᱟ ᱠᱚ ᱟᱯᱮ ᱛᱟᱞᱟᱨᱮ᱾ ᱟᱫᱚ ᱟᱹᱞᱤᱧ ᱥᱟᱱᱟᱢ ᱠᱚ ᱟᱨ ᱚᱱᱟ ᱥᱟᱶᱛᱮ ᱟᱯᱮ ᱥᱟᱢᱟᱝ ᱨᱮ ᱡᱟᱦᱟᱸ ᱜᱮᱯᱮ ᱫᱩᱲᱩᱵ ᱟᱠᱟᱱᱟ, ᱟᱯᱮ ᱥᱟᱱᱟᱢ ᱠᱚᱞᱤᱧ ᱛᱮᱦᱮᱧ ᱱᱚᱣᱟ ᱛᱤᱞᱟᱹᱵᱚᱱᱤ ᱵᱟᱲᱟᱜᱷᱟᱴ ᱟᱹᱛᱩ ᱨᱮ ᱛᱮᱦᱮᱧ 100 ᱥᱟᱞ ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱚᱢ ᱡᱚᱭᱚᱱᱛᱤ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱟᱹᱞᱤᱧᱟᱜ ᱦᱩᱞ ᱡᱚᱦᱟᱨ᱾ ᱵᱚᱭᱦᱟ ᱠᱚ ᱟᱨ ᱢᱤᱥᱤᱠᱟ ᱠᱚ, ᱮᱱᱟᱝ ᱠᱷᱚᱱ ᱡᱟᱦᱟᱸᱭ ᱯᱮ ᱟᱸᱡᱚᱢ ᱠᱮᱜᱼᱟ ᱟᱨ ᱛᱮᱦᱮᱧ ᱠᱷᱚᱱ ᱞᱟᱦᱟ ᱡᱟᱦᱟᱸ ᱯᱮ ᱟᱸᱡᱚᱢ ᱟᱠᱟᱫ ᱟᱨ ᱚᱱᱟ ᱞᱟᱦᱟ ᱫᱚ ᱵᱟᱯᱮ ᱟᱸᱡᱚᱢ ᱟᱠᱟᱫ ᱱᱚᱝᱠᱟᱱ ᱠᱟᱛᱷᱟ, ᱚᱱᱠᱟᱱᱟᱜ ᱠᱟᱛᱷᱟ ᱞᱮ ᱞᱟᱹᱭ ᱟᱯᱮ ᱞᱟᱹᱜᱤᱫ᱾ ᱟᱫᱚ ᱟᱹᱞᱤᱧ ᱠᱩᱠᱞᱤ ᱥᱟᱱᱟ ᱞᱤᱧᱟ, ᱛᱤᱱᱟᱹᱜ ᱜᱟᱱ ᱱᱚᱰᱮ ᱢᱟᱹᱡᱷᱤ ᱢᱮᱱᱟᱜ ᱯᱮᱭᱟ ᱛᱟᱵᱚᱱ? ᱠᱟᱹᱡ ᱫᱷᱟᱨᱟ ᱢᱟᱥᱮ ᱵᱟᱲᱟᱭ ᱥᱟᱱᱟ ᱞᱤᱧᱟ᱾ ᱢᱟᱹᱡᱷᱤ ᱛᱤᱱᱟᱹᱜ ᱢᱮᱱᱟᱜ ᱯᱮᱭᱟ? ᱢᱟᱹᱡᱷᱤ ᱵᱟᱨ ᱯᱮ ᱦᱚᱲ ᱜᱮ ᱢᱮᱱᱟᱜ ᱠᱚᱣᱟ ᱢᱟᱹᱡᱷᱤ᱾ ᱟᱫᱚ ᱟᱵᱚ ᱞᱟᱡᱟᱣ ᱟᱞᱚᱯᱮ ᱞᱟᱡᱟᱜᱼᱟ᱾ ᱢᱟᱹᱡᱷᱤ ᱠᱩᱞᱤᱭᱮᱫ ᱯᱮᱭᱟ ᱚᱠᱚᱭ ᱠᱚ ᱠᱟᱱᱟ ᱯᱮ ᱢᱟᱹᱡᱷᱤ, ᱛᱩᱨᱟᱹᱱᱛ ᱛᱤᱸᱜᱩᱱ ᱯᱮ᱾ ᱦᱮᱸ ᱪᱮ? ᱚᱱᱟᱜᱮ ᱢᱤᱫᱴᱤᱡ ᱫᱟᱫᱟᱜᱤᱨᱤ ᱠᱟᱱᱟ᱾ ᱛᱮᱦᱮᱧ ᱟᱞᱮ ᱥᱟᱶᱛᱟ ᱠᱟᱹᱢᱤ ᱞᱟᱹᱜᱤᱫ ᱥᱟᱶᱛᱟ ᱨᱮᱱ ᱢᱟᱱᱣᱟ ᱠᱚ, ᱥᱟᱶᱛᱟ ᱨᱮᱱ ᱟᱵᱚ ᱡᱟᱦᱟᱸ ᱛᱤᱱᱟᱹᱜ ᱜᱮ ᱟᱹᱫᱤᱢ ᱢᱮᱱᱟᱜ ᱵᱚᱱᱟ, ᱟᱵᱚᱣᱟᱜ ᱦᱚᱠ ᱟᱹᱭᱫᱟᱹᱨᱤ ᱞᱟᱹᱜᱤᱫ ᱟᱞᱮ ᱯᱩᱨᱟᱹ ᱫᱤᱥᱚᱢ ᱞᱮ ᱫᱟᱬᱟᱱ ᱠᱟᱱᱟ ᱟᱨ ᱥᱚᱨᱠᱟᱨ ᱥᱟᱶ ᱞᱮ ᱛᱟᱯᱟᱢ ᱠᱟᱱᱟ᱾ ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱢᱩᱨᱢᱩ ᱟᱡ ᱱᱚᱣᱟ ᱟᱵᱚᱣᱟᱜ ᱢᱮᱫ ᱪᱟᱪᱟᱞ ᱞᱟᱹᱜᱤᱫ ᱛᱮ ᱯᱩᱨᱟᱹ ᱫᱤᱥᱚᱢᱮ ᱫᱟᱬᱟ ᱠᱮᱜᱼᱟᱭ ᱟᱨ ᱜᱚᱴᱟ ᱫᱤᱥᱚᱢ ᱨᱮ ᱛᱤᱱᱟᱹᱜ ᱠᱚ ᱩᱱᱤ ᱠᱚ ᱠᱚᱥᱴᱚ ᱟᱨ ᱠᱚᱪᱞᱚᱱ ᱞᱮᱫᱮᱭᱟ, ᱮᱱ ᱨᱮᱦᱚᱸ ᱟᱵᱚ ᱠᱚ ᱞᱟᱹᱜᱤᱫ ᱱᱚᱣᱟ ᱢᱮᱫ, ᱡᱟᱦᱟᱸ ᱡᱮ ᱚᱞ ᱪᱤᱠᱤ ᱵᱚᱱ ᱢᱮᱱᱮᱜᱼᱟ, ᱱᱚᱣᱟᱭ ᱯᱟᱥᱱᱟᱣ ᱠᱮᱜᱼᱟ᱾ ᱛᱮᱦᱮᱧ ᱩᱱᱤ ᱜᱚᱡ ᱯᱚᱨᱮ ᱱᱚᱣᱟ ᱡᱚᱱᱚᱢ ᱢᱟᱦᱟ ᱵᱚᱱ ᱢᱟᱱᱟᱣᱮᱜᱼᱟ᱾ ᱱᱚᱣᱟ ᱵᱟᱯᱮ ᱵᱟᱲᱟᱭ ᱟᱠᱟᱫᱼᱟ᱾ ᱜᱚᱡ ᱯᱚᱨᱮ ᱡᱟᱦᱟᱸ ᱡᱟᱦᱟᱸ ᱡᱟᱭᱜᱟ ᱠᱚᱨᱮ ᱫᱟᱬᱟᱱ ᱛᱟᱦᱮᱱᱟ, ᱚᱱᱟ ᱠᱚ ᱡᱟᱭᱜᱟ ᱠᱚᱨᱮ ᱡᱚᱱᱚᱜ ᱟᱛᱮ ᱠᱚ ᱞᱟᱜᱟ ᱞᱮᱫᱮᱭᱟ᱾ ᱛᱮᱦᱮᱧ ᱩᱱᱤᱭᱟᱜ ᱟᱛᱢᱟᱭ ᱨᱟᱜᱮᱜᱼᱟ᱾ ᱟᱵᱚ ᱪᱮᱫ ᱵᱚᱱ ᱪᱮᱠᱟᱭᱮᱫᱼᱟ? ᱡᱮᱛᱮ ᱟᱯᱮ ᱱᱚᱰᱮ ᱧᱮᱞᱮᱫ ᱯᱮᱭᱟ, ᱚᱱᱟ ᱥᱚᱲᱮ ᱡᱚᱢ ᱨᱮᱜᱮ ᱫᱷᱮᱭᱟᱱ ᱡᱟᱹᱥᱛᱤ ᱛᱟᱯᱮ ᱢᱮᱱᱟᱜᱼᱟ᱾ ᱟᱵᱚ ᱥᱚᱢᱟᱡᱽ ᱵᱟᱭ ᱵᱟᱧᱪᱟᱜᱼᱟ᱾ ᱟᱵᱚ ᱥᱚᱢᱟᱡᱽ ᱵᱟᱭ ᱵᱟᱧᱪᱟᱜᱼᱟ᱾ ᱟᱞᱮ ᱥᱚᱢᱟᱡᱽ ᱞᱟᱹᱜᱤᱫ ᱛᱮ 3 ᱥᱮᱨᱢᱟ ᱟᱞᱮ ᱡᱤᱦᱚᱞᱮᱫ ᱞᱮᱭᱟ ᱠᱚ᱾ 3 ᱥᱮᱨᱢᱟ ᱟᱞᱮ ᱡᱤᱦᱚᱞ ᱞᱮ ᱛᱟᱦᱮᱸ ᱠᱟᱱᱟ ᱠᱚ᱾ ᱪᱮᱫ ᱞᱟᱹᱜᱤᱫ? ᱥᱟᱶᱛᱟ ᱨᱮᱱ ᱢᱟᱱᱣᱟ ᱠᱚ ᱦᱚᱠ ᱟᱨ ᱚᱫᱷᱤᱠᱟᱨ ᱧᱟᱢ ᱞᱟᱹᱜᱤᱫ᱾ ᱛᱮᱦᱮᱧ ᱱᱚᱣᱟ ᱥᱚᱲᱮ ᱢᱮᱱᱟᱜᱼᱟ, ᱱᱚᱜᱼᱚᱭ ᱯᱟᱛᱲᱟ ᱯᱮ ᱥᱟᱵ ᱟᱠᱟᱫ, ᱥᱚᱲᱮ ᱵᱟᱭ ᱧᱟᱢᱚᱜᱼᱟ᱾ ᱦᱤᱡᱩᱜ ᱠᱟᱱ ᱫᱤᱱ ᱱᱚᱝᱠᱟᱱ ᱚᱵᱚᱥᱛᱷᱟ ᱦᱤᱡᱩᱜ ᱞᱟᱹᱜᱤᱫ᱾ ᱛᱮᱦᱮᱧ ᱱᱚᱰᱮ ᱱᱚᱣᱟ ᱥᱤᱠᱷᱱᱟᱹᱛ ᱢᱚᱱᱛᱨᱤ ᱦᱮᱡ ᱞᱮᱱᱟ, ᱪᱮᱫ ᱮ ᱞᱟᱹᱭ ᱠᱮᱜᱼᱟ? ᱥᱤᱠᱷᱱᱟᱹᱛ ᱢᱚᱱᱛᱨᱤ ᱦᱮᱡ ᱞᱮᱱᱟ, ᱪᱮᱫ ᱮ ᱞᱟᱹᱭ ᱠᱮᱜᱼᱟ? ᱚᱞᱪᱤᱠᱤ ᱛᱮ ᱯᱟᱲᱦᱟᱜ ᱧᱟᱢᱟ, ᱥᱠᱩᱞ ᱠᱷᱩᱞᱟᱹᱣ ᱟᱯᱮᱭᱟ, ᱪᱮᱫ ᱮ ᱢᱮᱱ ᱠᱮᱜᱼᱟ? ᱥᱤᱠᱷᱱᱟᱹᱛ ᱢᱚᱱᱛᱨᱤ ᱪᱮᱫ ᱮ ᱢᱮᱛᱟᱫ ᱯᱮᱭᱟ? ᱡᱟᱦᱟᱸ ᱛᱤᱱᱟᱹᱜ ᱚᱞᱪᱤᱠᱤ ᱯᱟᱲᱦᱟᱣ ᱢᱟᱪᱮᱫ ᱠᱚ ᱢᱮᱱᱟᱜ ᱠᱚᱣᱟ, ᱩᱱᱠᱩ ᱪᱟᱹᱠᱨᱤ ᱮᱢᱟ ᱠᱚᱣᱟ? ᱟᱯᱮᱭᱟᱜ ᱵᱟᱹᱫᱽ ᱠᱷᱮᱛᱤᱧ ᱧᱮᱞ ᱠᱮᱜᱼᱟ, ᱱᱚᱛᱮ ᱨᱮ ᱫᱟᱜ ᱵᱟᱭ ᱦᱤᱡᱩᱜ ᱠᱟᱱᱟ, ᱠᱮᱱᱮᱞ ᱨᱮ ᱫᱟᱜ ᱪᱟᱞᱟᱜᱼᱟ ᱡᱟᱹᱯᱩᱫ ᱫᱤᱱ᱾ ᱟᱨ ᱡᱟᱹᱯᱩᱫ ᱫᱤᱱ ᱢᱟ ᱥᱮᱨᱢᱟ ᱠᱷᱚᱱ ᱫᱟᱜ ᱧᱩᱨᱩᱜᱼᱟ᱾ ᱟᱫᱚ ᱟᱯᱮ ᱛᱟᱵᱚᱱ ᱱᱚᱣᱟ ᱠᱚ ᱴᱷᱟᱹᱣᱠᱟᱹᱭ ᱯᱮ᱾ ᱛᱮᱦᱮᱧ ᱟᱞᱮ ᱚᱱᱟ ᱞᱮ ᱠᱟᱹᱢᱤ ᱠᱟᱱᱟ ᱡᱮ ᱟᱵᱚᱨᱮᱱ ᱢᱟᱹᱡᱷᱤ ᱠᱚ ᱡᱟᱡᱽ ᱠᱚ ᱵᱮᱱᱟᱜ ᱞᱟᱹᱜᱤᱫ᱾ ᱵᱟᱲᱟᱭᱟᱯᱮ? ᱱᱩᱠᱩ ᱟᱯᱮ ᱢᱟᱹᱡᱷᱤ ᱠᱚ ᱡᱟᱦᱟᱸᱭ ᱢᱮᱱᱟᱜ ᱠᱚᱣᱟ, ᱱᱩᱠᱩ ᱡᱟᱡᱽ ᱵᱮᱱᱟᱣ ᱞᱟᱹᱜᱤᱫ ᱟᱞᱮ ᱞᱮ ᱠᱟᱹᱢᱤ ᱠᱟᱱᱟ᱾ ᱞᱮᱠᱤᱱ ᱱᱩᱭ ᱢᱚᱱᱛᱨᱤ ᱵᱟᱭ ᱢᱮᱱ ᱫᱟᱲᱮᱭᱟᱜᱼᱟ ᱡᱟᱡᱽ ᱵᱮᱱᱟᱣ ᱠᱚᱣᱟ᱾ ᱚᱱᱟ ᱡᱤᱱᱤᱥ ᱞᱟᱹᱞᱟᱹᱭ ᱞᱮ ᱦᱮᱡ ᱟᱠᱟᱱᱟ᱾ ᱟᱫᱚ ᱟᱯᱮ ᱠᱚ ᱡᱩᱫᱤᱭᱳ ᱱᱚᱝᱠᱟ ᱜᱮ ᱡᱚᱢ ᱧᱩ ᱨᱮᱜᱮ ᱰᱷᱮᱨ ᱯᱮ ᱛᱟᱦᱮᱱᱟ, ᱠᱟᱛᱷᱟ ᱵᱟᱯᱮ ᱵᱩᱡᱷᱟᱹᱣᱟ, ᱮᱱᱠᱷᱟᱱ ᱫᱚ ᱢᱟᱱᱮ ᱱᱚᱝᱠᱟᱧ ᱞᱟᱹᱭᱟ ᱡᱮ ᱟᱵᱚ ᱫᱚ ᱦᱤᱡᱩᱜ ᱠᱟᱱ ᱡᱟᱦᱟᱸ ᱯᱤᱲᱦᱤ, ᱱᱩᱠᱩ ᱜᱤᱫᱽᱨᱟᱹ ᱢᱮᱱᱟᱜ ᱠᱚᱣᱟ, ᱱᱩᱠᱩ ᱫᱚ ᱦᱟᱺᱰᱤ ᱠᱚ ᱞᱮᱠᱟ ᱨᱚᱰᱚᱡ ᱠᱚ ᱞᱟᱹᱜᱤᱫ ᱵᱚᱱ ᱱᱚᱝᱠᱟ ᱯᱮ ᱠᱟᱹᱢᱤᱭᱮᱫᱼᱟ᱾ ᱮᱠ ᱛᱚ ᱢᱩᱥᱞᱟᱹ ᱠᱚ ᱵᱟᱯᱮ ᱧᱮᱞ ᱟᱠᱟᱫ ᱠᱚᱣᱟ, ᱥᱩᱠᱩᱞᱵᱟᱨ ᱫᱤᱱ ᱴᱩᱯᱨᱤ ᱞᱟᱜᱟᱣ ᱠᱮᱜᱼᱟᱭ, ᱛᱤᱭᱟᱹᱜ ᱤᱫᱤ ᱠᱮᱫᱮᱭᱟ, ᱟᱨ ᱞᱟᱭᱤᱱ ᱛᱮᱠᱚ ᱫᱩᱲᱩᱵ ᱟᱠᱟᱱᱟ, ᱛᱷᱤᱨ ᱠᱚᱜᱼᱟ ᱠᱚ᱾ ᱜᱤᱫᱽᱨᱟᱹ ᱦᱚᱸᱠᱚ ᱛᱷᱤᱨ ᱠᱚᱜᱼᱟ, ᱥᱮᱬᱟ ᱠᱚᱦᱚᱸ ᱠᱚ ᱛᱷᱤᱨ ᱠᱚᱜᱼᱟ᱾ ᱞᱮᱠᱤᱱ ᱟᱵᱚ ᱫᱚ ᱛᱤᱥ ᱦᱚᱸ ᱟᱸᱡᱚᱢ ᱵᱟᱭ ᱥᱟᱱᱟ ᱵᱚᱱᱟ ᱚᱠᱚᱭᱟᱜ ᱵᱮᱥ ᱠᱟᱛᱷᱟ᱾ ᱵᱮᱥ ᱠᱟᱛᱷᱟ ᱵᱟᱭ ᱟᱸᱡᱚᱢ ᱥᱟᱱᱟ ᱵᱚᱱᱟ᱾ ᱱᱮᱛᱟ ᱛᱟᱱᱟᱜ ᱟᱞᱮ ᱡᱩᱫᱤ ᱦᱮᱡ ᱠᱚᱜᱼᱟ ᱞᱮ, ᱯᱚᱸᱭ ᱯᱚᱸᱭ ᱚᱱᱟ ᱜᱟᱹᱰᱤ ᱥᱟᱰᱮᱭᱟ, ᱤᱱᱟᱹ ᱠᱷᱟᱱ ᱫᱚᱯᱮ ᱢᱮᱱᱟ, "ᱢᱟᱨᱟᱝ ᱱᱮᱛᱟᱭ ᱦᱤᱡᱩᱜ ᱠᱟᱱᱟ᱾" ᱟᱨ ᱮᱲᱮ ᱠᱟᱱᱟᱭ ᱪᱮ ᱥᱟᱹᱨᱤᱭᱟᱜ ᱮ ᱨᱚᱲᱮᱜᱼᱟ, ᱚᱱᱟ ᱫᱚ ᱵᱟᱯᱮ ᱪᱤᱱᱛᱟᱹ ᱵᱤᱪᱟᱹᱨᱟ᱾ ᱮ ᱵᱷᱟᱹᱭ, ᱡᱩᱫᱤ ᱤᱧ ᱱᱤᱛᱚᱜ ᱤᱧ ᱢᱮᱱᱟ, ᱱᱤᱛᱚᱜ ᱥᱮᱛᱟᱜᱚᱜ ᱞᱟᱹᱜᱤᱫ, ᱯᱟᱹᱛᱭᱟᱹᱜ ᱟᱯᱮ? ᱯᱟᱹᱛᱭᱟᱹᱜ ᱟᱯᱮ ᱱᱚᱣᱟ? ᱡᱮ ᱥᱮᱛᱟᱜᱚᱜᱼᱟ, ᱱᱤᱛᱚᱜ ᱦᱟᱯᱮᱧ ᱠᱩᱞᱤ ᱟᱹᱜᱩ ᱞᱮᱜᱮ, ᱤᱧ ᱵᱟᱵᱟ ᱪᱮ ᱤᱧ ᱡᱟᱶᱟᱭᱤᱧ ᱠᱩᱞᱤᱭᱮᱭᱟ, ᱥᱮᱛᱟᱜᱚᱜᱼᱟ᱾ ᱚᱱᱟ ᱫᱚ ᱠᱩᱞᱤ ᱨᱮᱱᱟᱜ ᱫᱚ ᱵᱟᱝ ᱠᱟᱱᱟ, ᱱᱤᱛᱚᱜ ᱫᱚ ᱚᱱᱟ ᱫᱚ ᱥᱮᱱᱥ ᱠᱟᱹᱢᱤ ᱫᱚᱨᱠᱟᱨ, ᱡᱮ ᱱᱤᱛᱚᱜ ᱫᱚ ᱧᱤᱫᱟᱹ ᱟᱠᱟᱱᱟ, ᱱᱤᱛᱚᱜ ᱥᱮᱛᱟᱜᱚᱜ ᱨᱮᱱᱟᱜ ᱠᱳᱱᱳ ᱥᱤᱱ ᱜᱮ ᱵᱟᱹᱱᱩᱜ ᱟᱱᱟ᱾ ᱞᱮᱠᱤᱱ ᱟᱵᱚ ᱫᱚ ᱱᱚᱝᱠᱟᱱ ᱥᱛᱷᱤᱛᱤ ᱨᱮ ᱢᱮᱱᱟᱜ ᱵᱚᱱᱟ, ᱠᱩᱞᱤ ᱠᱚᱣᱟ ᱵᱚᱱ᱾ ᱛᱮᱦᱮᱧ ᱚᱞ ᱪᱤᱠᱤ ᱞᱟᱹᱜᱩᱜᱼᱟ ᱪᱮ ᱵᱟᱝᱟ? ᱯᱚᱱᱰᱤᱛ ᱨᱚᱜᱷᱩᱱᱟᱛᱷ ᱢᱩᱨᱢᱩ ᱵᱮᱱᱟᱣ ᱠᱮᱫ 100 ᱥᱟᱞ ᱦᱩᱭ ᱡᱚᱱᱢᱚ ᱠᱟᱛᱮ, ᱟᱨ ᱚᱱᱮ ᱪᱤᱠᱤ ᱵᱮᱱᱟᱣ ᱠᱟᱛᱮ ᱛᱮᱦᱮᱧ ᱠᱚᱢ ᱥᱮ ᱠᱚᱢ 75 ᱥᱟᱞ ᱦᱩᱭᱮᱱᱟ᱾ ᱞᱮᱠᱤᱱ ᱟᱵᱚ ᱛᱤᱱᱟᱹᱜ ᱪᱤᱠᱤ ᱵᱚᱱ ᱪᱮᱫᱚᱜ ᱠᱟᱱᱟ? ᱪᱮ ᱥᱚᱨᱠᱟᱨ ᱵᱚᱱ ᱢᱮᱛᱟᱭ ᱠᱟᱱᱟ, "ᱪᱤᱠᱤ ᱟᱞᱮ ᱟᱹᱜᱩ ᱢᱮ, ᱟᱞᱮ ᱪᱤᱠᱤ ᱯᱟᱲᱦᱟᱜ ᱟᱞᱮ ᱥᱠᱩᱞ ᱨᱮ, ᱠᱚᱞᱮᱡᱽ ᱨᱮ", ᱢᱟᱥᱴᱟᱨ ᱵᱟᱦᱟᱞᱤ ᱵᱟᱭ ᱦᱩᱭᱩᱜ ᱠᱟᱱᱟ, ᱤᱱᱟᱹᱠᱷᱟᱱ ᱚᱠᱚᱭ ᱯᱟᱲᱦᱟᱣ ᱢᱮᱭᱟ? ᱯᱚᱱᱰᱤᱛ ᱨᱚᱜᱷᱩᱱᱟᱛᱷ ᱢᱩᱨᱢᱩᱣᱟᱜ ᱡᱚᱱᱚᱢ ᱠᱷᱟᱹᱞᱤ ᱢᱟᱦᱟ ᱢᱟᱱᱟᱣ ᱛᱮᱫᱚ ᱵᱟᱭ ᱵᱟᱧᱪᱟᱜᱼᱟ ᱚᱞ ᱪᱤᱠᱤ᱾ ᱥᱠᱩᱞ ᱠᱚᱞᱮᱡᱽ ᱨᱮ ᱯᱟᱲᱦᱟᱣ ᱦᱩᱭᱩᱜᱼᱟ, ᱟᱵᱚᱨᱮᱱ ᱜᱤᱫᱽᱨᱟᱹ ᱠᱚ ᱯᱟᱲᱦᱟᱣ ᱦᱚᱪᱚ ᱦᱩᱭᱩᱜᱼᱟ᱾ ᱟᱵᱚ ᱦᱚᱸ ᱡᱟᱯᱟᱱ ᱨᱮ ᱡᱟᱯᱟᱱᱤᱡ ᱛᱮᱠᱚ ᱯᱟᱲᱦᱟᱜᱼᱟ, ᱪᱤᱱ ᱨᱮ ᱪᱤᱱᱤ ᱛᱮᱠᱚ ᱵᱷᱟᱥᱟ ᱯᱟᱲᱦᱟᱜᱼᱟ, ᱦᱮᱸ? ᱵᱟᱝᱜᱟᱞᱤ ᱠᱚ ᱵᱟᱝᱞᱟ ᱛᱮᱠᱚ ᱯᱟᱲᱦᱟᱜᱼᱟ᱾ ᱟᱫᱚ ᱟᱵᱚ ᱫᱚ ᱮᱸᱜᱟᱛᱮ ᱦᱤᱱᱫᱤ ᱛᱮ ᱯᱟᱲᱦᱟᱜ ᱢᱮ, ᱜᱤᱫᱽᱨᱟᱹ ᱠᱚ ᱵᱟᱠᱚ ᱵᱩᱡᱷᱟᱹᱜᱼᱟ᱾ ᱦᱮᱸ? ᱜᱤᱫᱽᱨᱟᱹ ᱠᱚ ᱵᱟᱠᱚ ᱯᱟᱲᱦᱟᱜᱼᱟ, ᱵᱟᱠᱚ ᱵᱩᱡᱷᱟᱹᱜᱼᱟ, ᱛᱟᱭᱱᱚᱢ ᱠᱚ ᱵᱟᱹᱜᱤᱭᱟ ᱥᱠᱩᱞ᱾ ᱟᱫᱚ ᱟᱵᱚ ᱮᱸᱜᱟᱛ ᱟᱯᱟᱛ ᱠᱚ ᱡᱟᱦᱟᱸ ᱢᱮᱱᱟᱜ ᱵᱚᱱᱟ, ᱠᱟᱹᱡ ᱜᱤᱫᱽᱨᱟᱹ ᱠᱚᱣᱟᱜ ᱵᱷᱚᱵᱤᱥᱥᱚᱛ ᱩᱭᱦᱟᱹᱨ ᱠᱟᱛᱮ ᱱᱮᱛᱟ ᱠᱚᱵᱚᱱ ᱢᱮᱛᱟ ᱠᱚᱣᱟ, ᱱᱚᱣᱟᱢ ᱠᱟᱹᱢᱤᱭᱮᱫᱼᱟ ᱪᱮ ᱵᱟᱢ ᱠᱟᱹᱢᱤᱭᱮᱫᱼᱟ? ᱟᱨ ᱵᱟᱝᱠᱷᱟᱱ ᱫᱚ ᱱᱟᱦᱟᱜ ᱫᱟᱨᱟᱭ ᱫᱷᱟᱣ ᱵᱟᱞᱮ ᱦᱚᱦᱚᱣᱟ᱾ ᱱᱚᱣᱟ ᱯᱮ ᱢᱮᱱ ᱫᱟᱲᱮᱭᱟᱜᱼᱟ? ᱪᱮ 4000, 5000 ᱯᱮ ᱦᱟᱛᱟᱣᱟ? ᱱᱤᱛᱚᱜ ᱢᱟᱹᱭᱭᱟ ᱭᱳᱡᱽᱱᱟ ᱯᱮ ᱧᱟᱢᱮᱜᱼᱟ, ᱵᱮᱥ ᱜᱮ ᱠᱩᱲᱤ ᱦᱚᱯᱚᱱ ᱠᱚ ᱢᱟᱡᱟ ᱯᱮ ᱢᱟᱨᱟᱣᱮᱜᱼᱟ, ᱞᱮᱠᱤᱱ ᱟᱯᱮ ᱡᱮᱛᱮ ᱵᱷᱤᱠ ᱢᱟᱝᱜᱟ ᱠᱚ ᱵᱮᱱᱟᱣᱮᱫ ᱵᱚᱱᱟ, ᱱᱚᱣᱟ ᱵᱟᱯᱮ ᱴᱷᱤᱠᱟᱹᱭᱮᱜᱼᱟ᱾ ᱟᱨᱮ ᱤᱧ ᱱᱚᱠᱨᱤ ᱮᱢᱟᱹᱧ ᱢᱮᱥᱮ, ᱪᱮᱫᱟᱜ ᱪᱤᱠᱟᱹᱭᱟᱹᱧ 2500 ᱴᱟᱠᱟ? ᱟᱵᱚᱨᱮᱱ ᱟᱹᱰᱤᱜᱟᱱ ᱠᱚᱲᱟ ᱠᱚ ᱢᱮᱱᱟᱜ ᱠᱚᱣᱟ, ᱚᱞ ᱯᱟᱲᱦᱟᱣ ᱠᱚᱲᱟ ᱠᱚ ᱢᱮᱱᱟᱜ ᱠᱚᱣᱟ, ᱢᱮᱴᱨᱤᱠ ᱯᱟᱥ, ᱤᱱᱴᱟᱨ ᱯᱟᱥ ᱢᱮᱱᱟᱜ ᱠᱚᱣᱟ, ᱯᱩᱞᱤᱥ ᱨᱮ ᱴᱷᱮᱸᱜᱟ ᱥᱟᱵ ᱠᱟᱛᱮ ᱪᱟᱹᱠᱨᱤ ᱠᱟᱱᱟ᱾ ᱪᱮᱫ ᱚᱱᱟ ᱨᱮᱱᱟᱜ ᱟᱹᱰᱤ ᱚᱞ ᱛᱚᱞ ᱠᱟᱹᱢᱤ ᱵᱟᱝ ᱠᱟᱱᱟ ᱯᱩᱞᱤᱥ ᱠᱟᱹᱢᱤ᱾ ᱴᱷᱮᱸᱜᱟ ᱥᱟᱵ ᱢᱮ ᱟᱨ ᱛᱤᱸᱜᱩ ᱠᱚᱜ ᱢᱮ, ᱡᱩᱫᱤ ᱯᱚᱠᱮᱴ ᱠᱷᱟᱹᱞᱤᱭᱮᱱᱟ, ᱛᱤ ᱵᱟᱵᱟᱫ ᱠᱮᱫ ᱢᱮ, ᱵᱟᱨ ᱴᱷᱮᱸᱜᱟ ᱮᱢᱟᱜ ᱢᱮ, ᱪᱩᱯᱤ ᱥᱮᱫ ᱨᱮ ᱯᱩᱭᱥᱟᱹᱭ ᱮᱢᱟᱫ ᱢᱮᱭᱟ᱾ ᱛᱤᱱᱟᱹᱜ ᱵᱷᱟᱹᱜᱤ ᱱᱚᱠᱨᱤ ᱠᱟᱱᱟ ᱯᱩᱞᱤᱥ ᱨᱮᱱᱟᱜ᱾ ᱞᱮᱠᱤᱱ ᱟᱵᱚ ᱱᱚᱠᱨᱤ ᱵᱟᱵᱚᱱ ᱠᱷᱚᱡᱚᱜᱼᱟ, ᱱᱚᱠᱨᱤ ᱵᱟᱵᱚᱱ ᱠᱷᱚᱡᱚᱜᱼᱟ, ᱪᱟᱥᱵᱟᱥ ᱞᱟᱹᱜᱤᱫ ᱫᱟᱜ ᱵᱟᱵᱚᱱ ᱠᱷᱚᱡᱚᱜᱼᱟ᱾ ᱪᱮᱫ ᱵᱚᱱ ᱠᱷᱚᱡᱚᱜᱼᱟ? ᱢᱟᱹᱭᱭᱟ ᱭᱳᱡᱽᱱᱟ, ᱥᱟᱹᱲᱤ ᱯᱷᱤᱨᱤ ᱧᱟᱢᱚᱜ ᱠᱟᱱᱟ 10 ᱴᱟᱠᱟ ᱠᱟᱛᱮ, 5 ᱠᱤᱞᱳ ᱯᱷᱤᱨᱤ ᱨᱟᱥᱚᱱ ᱧᱟᱢᱚᱜ ᱠᱟᱱᱟ᱾ ᱪᱮᱫ ᱟᱨ ᱤᱱᱟᱹ ᱠᱷᱟᱱᱮᱢ ᱪᱟᱥᱟ? ᱟᱫᱚ ᱯᱟᱧᱡᱟᱵ ᱨᱮᱱ ᱩᱱᱠᱩ ᱫᱚ ᱯᱟᱧᱡᱟᱵᱤ ᱠᱚ, ᱩᱱᱠᱩ ᱦᱟᱨᱤᱭᱟᱱᱟ ᱠᱚᱨᱮᱱ ᱯᱟᱧᱡᱟᱵᱤ ᱠᱚ, ᱩᱱᱠᱩ ᱠᱚ ᱠᱤᱥᱟᱹᱬ ᱠᱟᱨᱳᱲᱯᱚᱛᱤ ᱠᱟᱱᱟ ᱠᱚ ᱪᱟᱥ ᱛᱮ᱾ ᱟᱫᱚ ᱟᱵᱚ ᱵᱚᱱ ᱢᱮᱱᱟ, ᱟᱵᱚ ᱫᱚ ᱦᱩᱲᱩ ᱥᱩᱢᱩᱝ ᱵᱚᱱ ᱪᱟᱥ ᱫᱚ, ᱦᱩᱲᱩ ᱛᱮᱵᱚᱱ ᱠᱟᱨᱳᱲᱯᱚᱛᱤ ᱵᱚᱱ ᱵᱮᱱᱟᱜᱼᱟ᱾ ᱚᱱᱟ ᱯᱷᱚᱨᱢᱩᱞᱟ ᱢᱮᱱᱟᱜᱼᱟ ᱟᱞᱮ ᱴᱷᱮᱱ᱾ ᱚᱱᱟ ᱯᱷᱚᱨᱢᱩᱞᱟ ᱨᱟᱢᱫᱟᱥ ᱥᱚᱨᱮᱱ ᱴᱷᱮᱱ ᱵᱟᱹᱱᱩᱜ ᱟᱱᱟ᱾ ᱤᱧ ᱨᱟᱡᱽᱱᱤᱛᱤ ᱤᱜᱳ ᱛᱮᱫᱚ ᱵᱟᱹᱧ ᱨᱚᱲᱮᱜᱼᱟ, ᱞᱮᱠᱤᱱ ᱟᱵᱚ ᱠᱤᱥᱟᱹᱬᱚᱜ ᱵᱟᱭ ᱥᱟᱱᱟᱭᱮᱫ ᱵᱚᱱᱟ᱾ ᱟᱨ ᱡᱟᱵ ᱛᱟᱠ ᱵᱟᱢ ᱠᱤᱥᱟᱹᱬᱚᱜᱼᱟ, ᱟᱵᱚᱨᱮᱱ ᱥᱳᱥᱟᱱ ᱦᱚᱪᱚᱜ ᱜᱮᱭᱟ ᱠᱚ ᱟᱵᱚᱨᱮᱱ ᱠᱩᱲᱤ ᱦᱚᱯᱚᱱ ᱠᱚ, ᱟᱨ ᱛᱷᱟᱹᱭᱟᱹ ᱦᱚᱪᱚᱜᱼᱟ ᱠᱚ ᱟᱨ ᱵᱟᱞᱟᱛᱠᱟᱨ ᱦᱚᱪᱚᱜᱼᱟ ᱠᱚ᱾ ᱢᱚᱱᱤᱯᱩᱨ ᱨᱮᱯᱮ ᱧᱮᱞ ᱜᱮᱭᱟ ᱟᱹᱫᱤᱵᱟᱹᱥᱤ ᱠᱚ ᱥᱟᱶ ᱪᱮᱫ ᱦᱩᱭᱮᱱᱟ? ᱚᱱᱟᱛᱤᱧ ᱢᱮᱱᱮᱜᱼᱟ, ᱢᱟᱨᱣᱟᱲᱤ ᱟᱨ ᱜᱩᱡᱽᱨᱟᱴᱤ ᱞᱮᱠᱟ ᱵᱮᱱᱟᱜ ᱦᱩᱭ ᱟᱵᱚᱱᱟ ᱟᱵᱚ ᱦᱚᱸ᱾ ᱟᱨ ᱥᱟᱥᱚᱱ ᱛᱚᱵᱮ ᱮᱱᱟᱝ ᱵᱚᱱ ᱟᱵᱚᱣᱟᱜ ᱛᱤ ᱨᱮ ᱦᱤᱡᱩᱜᱼᱟ, ᱟᱵᱚᱣᱟᱜ ᱟᱹᱛᱩ ᱨᱮ ᱟᱵᱚᱣᱟᱜ ᱨᱟᱡᱽ ᱦᱤᱡᱩᱜᱼᱟ, ᱛᱚᱵᱮ ᱮᱱᱟᱝ ᱢᱟᱹᱡᱷᱤ ᱠᱚᱣᱟᱜ ᱨᱟᱡᱽ ᱦᱤᱡᱩᱜᱼᱟ, ᱢᱟᱹᱡᱷᱤ ᱠᱚᱣᱟᱜ ᱴᱷᱮᱸᱜᱟ ᱪᱟᱞᱟᱜᱼᱟ᱾ ᱨᱮᱸᱜᱮᱡ ᱮᱢ ᱛᱟᱦᱮᱱᱟ, ᱮᱸᱜᱟᱛᱮ ᱰᱮᱸᱜᱟ ᱢᱮᱱᱟᱜ ᱠᱷᱟᱱ ᱴᱷᱮᱸᱜᱟ ᱵᱟᱹᱱᱩᱜ ᱛᱟᱢᱟ, ᱟᱨ ᱴᱷᱮᱸᱜᱟ ᱢᱮᱱᱟᱜ ᱠᱷᱟᱱ ᱰᱮᱸᱜᱟ ᱵᱟᱹᱱᱩᱜ ᱛᱟᱢᱟ, ᱚᱠᱟ ᱠᱷᱚᱱᱮᱢ ᱞᱟᱲᱟᱜᱼᱟ? ᱟᱫᱚ ᱟᱵᱚ ᱥᱟᱱᱛᱟᱲ ᱠᱚ ᱫᱮᱠᱷᱚ, ᱤᱧ ᱯᱨᱮᱠᱴᱤᱠᱟᱞ ᱠᱟᱛᱷᱟᱧ ᱞᱟᱹᱭ ᱟᱯᱮ ᱠᱟᱱᱟ ᱛᱟᱵᱚᱱ᱾ ᱛᱟᱵᱚᱱ ᱵᱩᱡᱷᱟᱹᱣ ᱯᱮ᱾ ᱛᱮᱦᱮᱧ ᱱᱚᱣᱟ ᱨᱮᱱᱟᱜ ᱡᱟᱦᱟᱸ ᱞᱮᱠᱟ ᱱᱚᱣᱟ ᱯᱟᱛᱲᱟ ᱯᱮ ᱥᱟᱵ ᱟᱠᱟᱫᱼᱟ, ᱟᱵᱚ ᱫᱚ ᱛᱮᱦᱮᱧ ᱦᱚᱸ ᱯᱟᱛᱲᱟ ᱥᱟᱵ ᱨᱮᱜᱮ ᱢᱮᱱᱟᱜ ᱵᱚᱱᱟ᱾ ᱟᱨ ᱫᱤᱠᱩ ᱠᱚ ᱠᱟᱹᱲᱪᱩ ᱠᱚ ᱥᱟᱵ ᱟᱠᱟᱫᱼᱟ ᱟᱨ ᱟᱠᱚ ᱠᱚ ᱠᱷᱤᱪᱲᱤ ᱠᱚ ᱡᱚᱢᱮᱜᱼᱟ᱾ ᱚᱱᱟ ᱦᱩᱭᱩᱜ ᱠᱟᱱᱟ ᱪᱮ ᱵᱟᱝᱟ? ᱟᱨᱮ, ᱟᱵᱚ ᱯᱟᱛᱲᱟ ᱵᱚᱱ ᱥᱟᱵᱮᱜᱼᱟ, ᱥᱮᱫᱟᱭ ᱦᱚᱸᱵᱚᱱ ᱥᱟᱵ ᱞᱮᱜᱼᱟ ᱡᱷᱟᱲᱠᱷᱚᱸᱰ ᱢᱟᱲᱟᱝ, ᱟᱨ ᱱᱤᱛᱚᱜ ᱦᱚᱸ ᱯᱟᱛᱲᱟ ᱥᱟᱵ ᱨᱮᱜᱮ ᱢᱮᱱᱟᱜ ᱵᱚᱱᱟ᱾ ᱟᱨ ᱛᱤᱥ ᱠᱟᱹᱲᱪᱩ ᱵᱚᱱ ᱥᱟᱵᱟ? ᱟᱫᱚ ᱚᱱᱟᱛᱮ ᱛᱟᱵᱚᱱ ᱢᱟ ᱚᱠᱛᱚ ᱠᱚᱢ ᱜᱮᱭᱟ ᱟᱨ ᱦᱚᱨ ᱠᱚ ᱡᱤᱞᱤᱧ ᱜᱮᱭᱟ᱾